ᱥᱟᱱᱟᱢ ᱠᱚᱜᱮ ᱯᱳᱭᱞᱳ ᱨᱮ ᱡᱚᱦᱟᱨ ᱜᱮ᱾ ᱡᱚᱦᱟᱨ ᱜᱮ᱾ ᱟᱨ ᱪᱮᱫ ᱯᱮ ᱟᱸᱡᱚᱢ ᱪᱟᱵᱟᱭᱟ? ᱛᱤᱱᱟᱹᱜ ᱢᱮᱦᱱᱚᱛ ᱦᱩᱭᱩᱜ ᱠᱟᱱᱟ ᱟᱨ ᱞᱟᱥᱴ ᱨᱮᱫᱚ ᱥᱚᱠᱛᱚ ᱠᱷᱟᱨᱟᱯ ᱠᱷᱟᱨᱟᱯ ᱠᱚ ᱠᱚᱢᱮᱱᱴᱟ᱾ ᱥᱟᱱᱟᱢ ᱠᱚᱜᱮ ᱡᱚᱦᱟᱨ, ᱤᱧ ᱜᱮ ᱴᱤᱲᱤ ᱦᱟᱸᱥᱫᱟ᱾ ᱵᱚᱛᱚᱨ ᱜᱮ ᱫᱟᱱᱟᱭ ᱦᱤᱡᱩᱜ ᱠᱟᱱᱟ, ᱦᱮᱸ ᱪᱮ? ᱜᱟᱯᱟ ᱠᱚᱨᱮ ᱠᱷᱟᱱ ᱜᱮ ᱱᱟᱜ ᱥᱮᱴᱮᱨ ᱜᱚᱫᱚᱜ ᱟᱯᱮ ᱴᱷᱮᱱ ᱱᱟᱜ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱴᱷᱤᱠᱟᱹ ᱫᱟᱲᱮᱭᱟᱜ ᱠᱟᱱ ᱜᱮᱭᱟ ᱯᱮ ᱱᱟᱦᱟᱜ ᱚᱠᱟᱨᱮ ᱢᱤᱱᱟᱹᱧᱟ, ᱦᱮᱸ ᱪᱮ? ᱠᱷᱩᱥᱤ ᱚᱰᱤᱭᱳ ᱵᱟᱥᱤᱝᱜᱤ ᱡᱟᱛᱨᱟ ᱠᱷᱚᱱᱟᱜ ᱦᱮᱡ ᱦᱩᱭᱱᱟ 22 ᱛᱟᱹᱨᱤᱠᱷ, ᱛᱟᱨᱯᱚᱨᱮ ᱱᱚᱰᱮ ᱱᱟᱦᱟᱜ ᱦᱮᱡ ᱦᱩᱭ ᱠᱟᱱᱟ 23 ᱛᱟᱹᱨᱤᱠᱷ, ᱦᱮᱸ ᱪᱮ? ᱠᱷᱟᱹᱞᱤ ᱢᱤᱫᱴᱟᱝ ᱧᱤᱫᱟᱹ ᱚᱲᱟᱜ ᱨᱮ ᱛᱟᱦᱮᱸ ᱦᱩᱭ ᱞᱮᱱᱟ ᱟᱨ ᱫᱚᱥᱟᱨ ᱦᱤᱞᱳᱜ ᱠᱷᱟᱱ ᱜᱮ ᱥᱴᱩᱰᱤᱭᱳ ᱦᱮᱡ ᱦᱩᱭ ᱠᱟᱱᱟ᱾ ᱟᱨ ᱮᱢᱟᱨᱡᱮᱱᱥᱤ ᱱᱟᱦᱟᱜ ᱠᱟᱹᱢᱤ ᱯᱟᱲᱟᱣᱱᱟ, ᱦᱮᱸ ᱪᱮ? ᱟᱨ ᱱᱚᱣᱟ ᱱᱟᱦᱟᱜ ᱪᱮᱫ ᱠᱟᱹᱢᱤ ᱦᱩᱭ ᱠᱟᱱᱟ, ᱚᱠᱚᱭ ᱠᱚ ᱢᱮᱱᱟᱜ ᱠᱚᱣᱟ ᱱᱟᱦᱟᱜ, ᱫᱮᱞᱟ ᱱᱟᱦᱟᱜ ᱵᱷᱤᱛᱤᱨ ᱥᱮᱱ ᱵᱚᱱ ᱵᱚᱞᱚ ᱞᱮᱱ ᱜᱮ ᱱᱟᱦᱟᱜ, ᱡᱚᱛᱚᱱᱟᱜ ᱯᱮ ᱴᱷᱤᱠᱟᱹ ᱫᱟᱲᱮᱭᱟᱜᱼᱟ, ᱦᱮᱸ ᱪᱮ? ᱟᱨ ᱛᱟᱵᱚᱱ ᱯᱩᱨᱟᱹ ᱫᱟᱱᱟ ᱫᱚ ᱯᱩᱨᱟᱹ ᱦᱟᱱᱛᱮ ᱨᱮ ᱨᱤᱢᱤᱞ ᱮ ᱮᱥᱮᱫ ᱪᱟᱵᱟ ᱟᱠᱟᱫ ᱫᱩᱱᱤᱭᱟᱹ ᱠᱚ᱾ ᱵᱟᱭ ᱜᱟᱱ ᱞᱮᱱᱟ ᱥᱮ ᱜᱟᱱ ᱮᱱᱟ ᱥᱮ ᱵᱟᱝᱟ? ᱜᱟᱱ ᱟᱠᱟᱱᱟ᱾ ᱪᱟᱹᱞᱩ ᱟᱠᱟᱱᱟ᱾ ᱪᱟᱹᱞᱩ ᱟᱠᱟᱱᱟ ᱛᱚ? ᱩᱞ ᱡᱟᱢᱠᱟᱣ ᱨᱮ ᱪᱟᱹᱞᱩ ᱟᱠᱟᱱᱟ᱾ ᱟᱯᱮ ᱢᱤᱫ ᱱᱚᱰᱮ ᱪᱟᱵᱟ ᱧᱚᱜ ᱞᱮᱱ ᱜᱮ, ᱨᱚᱯᱚᱲᱟ ᱱᱟᱦᱟᱜ᱾ ᱨᱚᱯᱚᱲᱟ ᱦᱟᱸᱜ ᱵᱚᱱ, ᱦᱳᱭ᱾ ᱧᱮᱞ ᱯᱮ ᱱᱟᱦᱟᱜ ᱪᱮᱫ ᱞᱮᱠᱟ ᱞᱮ ᱪᱟᱵᱟᱭᱮᱫᱼᱟ ᱱᱟᱦᱟᱜ᱾ ᱚᱱᱮ ᱚᱱᱠᱟ᱾ ᱱᱚᱣᱟ ᱢᱟ ᱪᱟᱵᱟ ᱦᱩᱭᱱᱟ᱾ 13᱾ ᱴᱨᱟᱢᱯᱮᱴ ᱛᱚ᱾ ᱦᱮᱸ, ᱵᱨᱟᱥ ᱨᱮ᱾ ᱵᱨᱟᱥᱴᱟ ᱦᱟᱨᱰ ᱦᱤᱡᱩᱜᱼᱟ᱾ ᱴᱷᱤᱠ ᱜᱮᱭᱟ ᱵᱷᱟᱹᱭ, ᱚᱱᱟ ᱥᱴᱩᱰᱤᱭᱳ ᱠᱟᱹᱢᱤ ᱫᱚ ᱱᱚᱝᱠᱟ ᱜᱮᱞᱮ ᱠᱟᱹᱢᱤᱭᱟ, ᱦᱮᱸ ᱥᱮ, ᱠᱟᱹᱴᱤᱡ ᱠᱟᱹᱴᱤᱡ ᱛᱮ, ᱠᱟᱹᱴᱤᱡ ᱠᱟᱹᱴᱤᱡ ᱛᱮ᱾ ᱟᱫᱚ ᱯᱩᱨᱟᱹᱣ ᱞᱮᱱᱠᱷᱟᱱ ᱱᱟᱦᱟᱜ ᱟᱯᱮ ᱫᱚ ᱢᱤᱫ ᱰᱚᱸᱰᱮᱠ ᱨᱮᱯᱮ ᱟᱸᱡᱚᱢᱟ᱾ ᱟᱞᱮ ᱫᱚ ᱛᱤᱱᱟᱹᱜ ᱜᱷᱟᱹᱲᱤᱡ ᱞᱮ ᱠᱷᱟᱴᱟᱣ ᱠᱚᱜ, ᱚᱱᱟ ᱫᱚ ᱟᱞᱮ ᱞᱮ ᱵᱟᱲᱟᱭᱟ᱾ 24 ᱜᱷᱚᱱᱴᱟ᱾ 24 ᱜᱷᱚᱱᱴᱟ, ᱦᱚᱞᱟ ᱠᱷᱚᱱᱟᱜ ᱞᱮ ᱪᱷᱩᱴᱟᱹᱣ ᱠᱟᱱᱟ᱾ ᱜᱚᱴᱟ ᱟᱹᱭᱩᱵ᱾ ᱜᱚᱴᱟ ᱟᱹᱭᱩᱵ᱾ ᱟᱯᱮ ᱫᱚ ᱢᱟᱱᱮ 5 ᱢᱤᱱᱤᱴ ᱠᱷᱚᱱᱟᱜ 7 ᱢᱤᱱᱤᱴ ᱵᱷᱤᱛᱤᱨ ᱯᱮ ᱟᱸᱡᱚᱢ ᱪᱟᱵᱟᱭᱟ᱾ ᱛᱤᱱᱟᱹᱜ ᱢᱮᱦᱱᱚᱛ ᱦᱩᱭᱩᱜ ᱠᱟᱱᱟ ᱟᱨ ᱞᱟᱥᱴ ᱨᱮᱫᱚ ᱥᱚᱠᱛᱚ ᱠᱷᱟᱨᱟᱯ ᱠᱷᱟᱨᱟᱯ ᱠᱚ ᱠᱚᱢᱮᱱᱴ ᱟᱢᱟ᱾ ᱟᱫᱚ ᱛᱟᱵᱚᱱ ᱱᱤᱛᱚᱜ ᱫᱚ ᱱᱟᱦᱟᱜ ᱠᱟᱹᱢᱤ ᱫᱚᱞᱮ ᱪᱟᱵᱟ ᱟᱠᱟᱜᱼᱟ᱾ ᱟᱨ ᱱᱤᱛᱚᱜ ᱫᱚ ᱢᱟᱲᱟᱝ ᱵᱚᱱ ᱨᱚᱯᱚᱲ ᱞᱮᱱ ᱜᱮ, ᱚᱠᱚᱭ ᱠᱚ ᱢᱮᱱᱟᱜ ᱠᱚᱣᱟ, ᱵᱟᱹᱱᱩᱜ ᱠᱚᱣᱟ, ᱵᱷᱤᱛᱤᱨ ᱵᱟᱦᱮᱨ, ᱡᱟᱦᱟᱱᱟᱜ ᱮᱦᱚᱵ, ᱦᱮᱸ ᱪᱮ? ᱞᱚᱵ ᱥᱚᱝ ᱢᱟᱲᱟᱝ ᱚᱰᱚᱠ ᱢᱮ᱾ ᱛᱚ ᱯᱨᱚᱛᱷᱚᱢ ᱨᱮᱫᱚ ᱱᱟᱜ ᱥᱟᱱᱟᱢ ᱠᱚᱜᱮ ᱡᱚᱦᱟᱨ᱾ ᱤᱧ ᱜᱮ ᱴᱤᱲᱤ ᱦᱟᱸᱥᱫᱟ, ᱢᱟᱱᱮ ᱴᱷᱟᱹᱠᱩᱨ ᱫᱟᱥ ᱦᱟᱸᱥᱫᱟ᱾ ᱦᱳᱭ᱾ ᱦᱳᱭ, ᱧᱩᱛᱩᱢ ᱱᱟᱦᱟᱜ ᱯᱷᱩᱞ ᱧᱩᱛᱩᱢ ᱛᱟᱹᱞᱤᱧ, ᱴᱷᱟᱹᱠᱩᱨ ᱫᱟᱥ ᱦᱟᱸᱥᱫᱟ᱾ ᱥᱟᱱᱟᱢ ᱠᱚᱜᱮ ᱞᱟᱦᱟᱨᱮ ᱡᱚᱦᱟᱨ᱾ ᱛᱚᱵᱮ ᱟᱞᱮ ᱱᱚᱰᱮ ᱞᱮ ᱦᱮᱡ ᱟᱠᱟᱱᱟ ᱱᱟᱦᱟᱜ ᱠᱷᱩᱥᱤ ᱚᱰᱤᱭᱳ᱾ ᱟᱫᱚ ᱨᱚᱵᱤ ᱵᱟᱹᱵᱩ ᱛᱟᱹᱠᱤᱱ ᱱᱟᱦᱟᱜ ᱱᱚᱰᱮ ᱟᱹᱠᱤᱱ ᱦᱚᱸᱠᱤᱱ ᱦᱮᱡ ᱥᱮᱴᱮᱨ ᱟᱠᱟᱱᱟ᱾ ᱛᱮᱦᱮᱧ ᱢᱟ ᱱᱟᱦᱟᱜ ᱡᱟᱹᱯᱩᱫ ᱠᱟᱱᱟ᱾ ᱦᱳᱭ᱾ ᱟᱫᱚ ᱱᱚᱰᱮ ᱨᱮᱠᱚᱨᱰᱤᱝ ᱪᱟᱹᱞᱩ ᱟᱠᱟᱱᱟ ᱱᱟᱦᱟᱜ ᱜᱳᱨᱤ ᱨᱟᱱᱤ ᱚᱯᱮᱨᱟ ᱨᱮᱭᱟᱜ ᱞᱚᱵ ᱥᱚᱝ ᱠᱚ ᱟᱨ ᱱᱮᱦᱚᱨ ᱥᱮᱨᱮᱧ ᱠᱚ᱾ ᱱᱟᱦᱟᱜ ᱠᱟᱹᱢᱤ ᱫᱚᱞᱮ ᱪᱟᱵᱟ ᱟᱠᱟᱜᱼᱟ, ᱛᱮᱦᱮᱧ ᱱᱟᱦᱟᱜ ᱵᱷᱚᱭᱮᱥ ᱰᱚᱵ ᱢᱮᱱᱟᱜᱼᱟ᱾ ᱟᱫᱚ ᱠᱟᱹᱴᱤᱡ ᱠᱤᱱ ᱟᱸᱡᱚᱢ ᱧᱚᱜ ᱟᱵᱚᱱᱟ ᱠᱤᱪᱷᱤ ᱠᱤᱪᱷᱤ᱾ ᱦᱳᱭ, ᱱᱟᱦᱟᱜ ᱦᱳᱭ᱾ ᱨᱚᱵᱤ ᱵᱟᱹᱵᱩ ᱛᱟᱹᱠᱤᱱ ᱪᱮᱫ ᱞᱮᱠᱟ ᱥᱟᱰᱮ ᱟᱠᱟᱱᱟ, ᱥᱴᱩᱰᱤᱭᱳ ᱨᱮ ᱪᱮᱫ ᱞᱮᱠᱟ ᱨᱮᱠᱚᱨᱰᱤᱝ ᱟᱠᱟᱱᱟ, ᱱᱟᱦᱟᱜ ᱵᱚᱱ ᱟᱸᱡᱚᱢ ᱧᱚᱜᱟ᱾ ᱠᱟᱹᱡ ᱠᱟᱹᱡ ᱛᱮᱦᱮᱧ᱾ ᱦᱳᱭ᱾ ᱠᱟᱹᱡ ᱠᱟᱹᱡ ᱱᱟᱦᱟᱜ ᱵᱚᱱ ᱟᱸᱡᱚᱢᱟ, ᱦᱮᱸ ᱪᱮ? ᱟᱫᱚ ᱱᱟᱦᱟᱜ ᱚᱱᱟ ᱢᱟᱲᱟᱝ ᱨᱮ ᱦᱤᱡᱩᱜ ᱢᱮ, ᱞᱚᱵ ᱥᱚᱝ ᱮᱵᱚ ᱮᱦᱚᱵ ᱞᱮᱜᱮ᱾ ᱚᱱᱟ ᱢᱟᱲᱟᱝ ᱨᱮ ᱱᱟᱦᱟᱜ ᱯᱚᱱᱰᱤᱛ ᱵᱟᱹᱵᱩ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱱᱩᱭ ᱜᱮ ᱱᱟᱦᱟᱜ ᱞᱤᱨᱤᱠᱥ ᱮ ᱮᱢ ᱟᱠᱟᱫᱼᱟ, ᱡᱷᱚᱛᱚ ᱞᱤᱨᱤᱠᱥ ᱱᱟᱦᱟᱜ᱾ ᱛᱤᱱᱟᱹᱜ ᱞᱤᱨᱤᱠᱥ ᱮᱢ ᱟᱠᱟᱫᱼᱟ ᱟᱨ ᱛᱤᱱᱟᱹᱜ ᱵᱚᱱ ᱠᱚᱨᱟᱣ ᱠᱮᱫᱟ, ᱢᱟ ᱞᱟᱹᱭ ᱟᱠᱚ ᱢᱮ᱾ ᱥᱟᱱᱟᱢ ᱠᱚᱜᱮ ᱯᱳᱭᱞᱳ ᱨᱮ ᱡᱚᱦᱟᱨ ᱜᱮ᱾ ᱡᱚᱦᱟᱨ ᱜᱮ᱾ ᱟᱨ ᱛᱮᱦᱮᱧ ᱱᱟᱦᱟᱜ ᱱᱚᱜᱼᱚᱭ, ᱢᱟᱱᱮ ᱟᱞᱮ ᱢᱟ ᱫᱤᱱ ᱜᱮ ᱱᱚᱜᱼᱚᱭ ᱡᱟᱛᱨᱟ ᱨᱮᱜᱮ ᱵᱟᱝ᱾ ᱦᱳᱭ᱾ ᱢᱟᱱᱮ ᱟᱫᱚ ᱠᱟᱛᱷᱟ ᱦᱩᱭᱩᱜ ᱠᱟᱱᱟ, ᱟᱞᱮ ᱢᱟ ᱡᱚᱛᱚ ᱡᱟᱛᱨᱟ ᱯᱟᱨᱴᱤ ᱥᱟᱞᱟᱜ ᱜᱮ ᱥᱟᱹᱜᱟᱹᱭ ᱟᱹᱰᱤ ᱵᱮᱥ ᱜᱮ ᱛᱟᱞᱮ ᱢᱮᱱᱟᱜᱼᱟ ᱥᱮ᱾ ᱮᱱᱠᱷᱟᱱ ᱡᱚᱛᱚ ᱡᱟᱛᱨᱟ ᱯᱟᱨᱴᱤ ᱥᱟᱞᱟᱜ ᱜᱮ ᱟᱴᱟᱪᱢᱮᱱᱴ ᱨᱮᱜᱮ ᱢᱮᱱᱟᱜ ᱵᱚᱱᱟ᱾ ᱢᱮᱱᱟᱜ ᱵᱚᱱᱟ᱾ ᱦᱳᱭ, ᱟᱫᱚ ᱛᱮᱦᱮᱧ ᱫᱚ ᱱᱟᱜ ᱟᱨ ᱢᱤᱫᱴᱟᱝ ᱱᱟᱣᱟ ᱡᱟᱛᱨᱟ ᱚᱱᱩᱥᱴᱷᱟᱱ, ᱢᱤᱫᱴᱤᱡ ᱱᱟᱣᱟᱱᱟᱜ, ᱢᱤᱫᱴᱤᱡ ᱫᱚᱢᱫᱟᱨ ᱡᱟᱛᱨᱟ ᱚᱱᱩᱥᱴᱷᱟᱱ ᱦᱤᱡᱩᱜ ᱠᱟᱱᱟ᱾ ᱚᱱᱟ ᱫᱚ ᱱᱟᱜ ᱦᱩᱭᱩᱜ ᱠᱟᱱᱟ ᱛᱟᱵᱚ ᱡᱟᱛᱨᱟ ᱜᱳᱣᱨᱤ ᱨᱟᱱᱤ ᱚᱯᱮᱨᱟ᱾ ᱦᱳᱭ᱾ ᱛᱚ ᱚᱱᱟ ᱚᱯᱮᱨᱟ ᱵᱟᱠᱷᱨᱟ ᱜᱮ ᱱᱟᱜ ᱥᱮᱨᱮᱧ ᱛᱟᱵᱚ ᱨᱮᱠᱚᱨᱰᱤᱝ ᱧᱚᱜ ᱦᱩᱭᱱᱟ, ᱠᱚᱢᱯᱞᱤᱴ ᱠᱮᱜᱼᱟ ᱞᱮ᱾ ᱱᱤᱛᱚᱜ ᱱᱟᱜ ᱵᱷᱚᱭᱮᱥ ᱰᱚᱵ ᱦᱩᱭᱩᱜᱼᱟ᱾ ᱦᱳᱭ᱾ ᱟᱨ ᱟᱹᱞᱤᱧ ᱱᱟᱜ ᱞᱤᱧ ᱥᱮᱨᱮᱧᱟ, ᱥᱟᱶᱛᱮ ᱩᱱᱤ ᱢᱟᱱᱵᱚᱛᱤ ᱦᱤᱞᱤ ᱦᱮᱡ ᱟᱠᱟᱱᱟᱭ, ᱟᱵᱚᱭᱤᱡ ᱵᱟᱹᱦᱩ ᱦᱮᱡ ᱟᱠᱟᱱᱟᱭ᱾ ᱡᱟᱢᱠᱟᱣ ᱜᱨᱩᱯ ᱨᱤᱱᱤᱡ ᱟᱨ ᱢᱤᱫᱴᱤᱡ ᱢᱮᱢᱵᱟᱨ᱾ ᱟᱨ ᱱᱚᱣᱟ ᱨᱮᱫᱚ ᱤᱧ ᱱᱟᱦᱟᱜ ᱞᱤᱨᱤᱠᱥ ᱤᱧ ᱮᱢ ᱟᱠᱟᱫᱼᱟ, ᱟᱨ ᱯᱮᱭᱟ ᱞᱚᱵᱷ ᱥᱚᱝ ᱢᱮᱱᱟᱜᱼᱟ, ᱟᱨ ᱱᱮᱦᱚᱨ ᱥᱮᱨᱮᱧ ᱠᱚ ᱠᱟᱹᱡ ᱠᱟᱹᱡ ᱱᱟᱦᱟᱜ ᱟᱸᱡᱚᱢ ᱧᱚᱜ ᱟᱯᱮᱭᱟ ᱛᱟᱵᱚ᱾ ᱦᱳᱭ, ᱦᱳᱭ᱾ ᱟᱨ ᱱᱟᱦᱟᱜ ᱯᱟᱨᱴᱤ ᱠᱚ ᱱᱟᱦᱟᱜ ᱚᱰᱚᱠ ᱞᱮᱱᱠᱷᱟᱱ ᱯᱷᱩᱞ ᱥᱮᱨᱮᱧ ᱦᱚᱸᱵᱚ ᱟᱸᱡᱚᱢ ᱫᱟᱲᱮᱭᱟᱜᱼᱟ᱾ ᱦᱳᱭ᱾ ᱛᱚ ᱯᱚᱱᱰᱤᱛ ᱵᱟᱹᱵᱩᱣᱟᱜ ᱪᱮᱱᱮᱞ ᱨᱮ ᱱᱟᱦᱟᱜ᱾ ᱦᱳᱭ, ᱤᱧᱟᱹᱜ ᱪᱮᱱᱮᱞ ᱨᱮ, ᱥᱟᱶᱛᱮ ᱟᱨᱦᱚᱸ ᱪᱮᱱᱮᱞ ᱚᱠᱟ ᱠᱚᱨᱮ ᱪᱚ ᱱᱟᱦᱟᱜ ᱠᱚ ᱟᱲᱟᱜᱟ ᱛᱚ᱾ ᱯᱳᱭᱞᱳ ᱫᱚ ᱱᱟᱦᱟᱜ ᱤᱧᱟᱹᱜ ᱨᱮᱯᱮ ᱟᱸᱡᱚᱢ ᱫᱟᱲᱮᱭᱟᱜᱼᱟ᱾ ᱦᱳᱭ᱾ ᱟᱨ ᱪᱮᱥᱴᱟ ᱟᱠᱟᱫ ᱞᱮ ᱱᱟᱯᱟᱭ ᱠᱟᱹᱢᱤ ᱞᱟᱹᱜᱤᱫ ᱛᱮ᱾ ᱟᱨ ᱨᱚᱵᱤᱫᱟ ᱥᱯᱮᱥᱟᱞ ᱦᱚᱦᱚ ᱟᱹᱜᱩ ᱞᱮᱱᱟ ᱴᱟᱢᱟᱠ ᱜᱩᱲᱟᱹ ᱵᱟᱠᱷᱨᱟ, ᱢᱟᱱᱮ ᱯᱮᱰ ᱨᱩ ᱵᱟᱠᱷᱨᱟ᱾ ᱤᱞᱮᱠᱴᱨᱚᱱᱤᱠ ᱴᱟᱢᱟᱠ, ᱦᱳᱭ, ᱰᱤᱡᱤᱴᱟᱞ ᱴᱟᱢᱟᱠ, ᱦᱮᱸ ᱪᱮ? ᱰᱤᱡᱤᱴᱟᱞ ᱴᱟᱢᱟᱠ᱾ ᱟᱨ ᱚᱨᱜᱟᱱ ᱢᱟ ᱱᱟᱦᱟᱜ ᱱᱩᱠᱤᱱ ᱴᱷᱟᱹᱠᱩᱨ ᱫᱟ ᱥᱟᱞᱟᱜ ᱛᱮᱦᱮᱧ ᱯᱳᱭᱞᱳ ᱯᱷᱟᱥᱴ ᱴᱟᱭᱤᱢ ᱤᱧ ᱠᱟᱹᱢᱤ ᱠᱟᱱᱟ᱾ ᱯᱷᱟᱥᱴ ᱴᱟᱭᱤᱢ ᱞᱟᱭᱤᱵᱷ ᱨᱮ ᱯᱷᱟᱥᱴ ᱴᱟᱭᱤᱢ ᱛᱮᱦᱮᱧ ᱠᱟᱹᱢᱤ ᱠᱟᱱᱟ ᱟᱨ ᱟᱹᱰᱤ ᱱᱟᱯᱟᱭ ᱞᱮ ᱠᱟᱹᱢᱤ ᱠᱮᱜᱼᱟ ᱟᱨ ᱟᱹᱰᱤ ᱡᱳᱨᱤᱧ ᱠᱩᱥᱤᱭᱮᱱᱟ᱾ ᱟᱸᱡᱚᱢ ᱛᱟᱵᱚᱱ ᱯᱮ᱾ ᱟᱸᱡᱚᱢ ᱛᱟᱵᱚᱱ ᱟᱨ ᱯᱮ᱾ ᱡᱚᱛᱚ ᱠᱚ ᱟᱨ ᱢᱚᱡᱟ ᱢᱚᱱᱳ ᱵᱷᱟᱭ ᱢᱟ ᱛᱟᱞᱮ ᱢᱮᱱᱟᱭ ᱜᱮᱭᱟ ᱱᱩᱭ᱾ ᱱᱩᱭ ᱦᱚᱸ ᱡᱟᱢᱠᱟᱣ ᱜᱨᱩᱯ ᱨᱮᱱ ᱟᱨ ᱢᱤᱫᱴᱤᱡ ᱢᱮᱢᱵᱟᱨ᱾ ᱢᱚᱱᱳ ᱢᱩᱨᱢᱩ᱾ ᱢᱚᱱᱳ᱾ ᱟᱨ ᱱᱚᱛᱮ ᱨᱮ ᱱᱟᱦᱟᱜ ᱱᱩᱭ ᱥᱟᱵᱟᱡ ᱴᱩᱵᱩᱡ ᱨᱮ ᱢᱮᱱᱟᱭᱟ᱾ ᱟᱨ ᱪᱮᱫ ᱤᱧ ᱨᱚᱲᱟ? ᱩᱱᱠᱩ ᱵᱟᱰᱟᱭ ᱜᱮᱭᱟ᱾ ᱥᱩᱱᱤᱞ ᱠᱩᱢᱟᱨ ᱵᱮᱥ ᱛᱮ ᱵᱮᱥ ᱥᱮᱨᱮᱧ, ᱵᱟᱥᱠᱮ, ᱥᱩᱱᱤᱞ ᱵᱟᱥᱠᱮ ᱵᱟᱹᱵᱩ ᱛᱟᱵᱚᱱ᱾ ᱟᱨ ᱱᱤᱛᱚᱜ ᱫᱚ ᱠᱟᱹᱴᱤᱡ ᱦᱚᱨᱚᱵᱚᱨᱚ ᱫᱷᱟᱨᱟ ᱨᱮ ᱢᱮᱱᱟᱜ ᱵᱚᱱᱟ᱾ ᱦᱳᱭ, ᱦᱳᱭ᱾ ᱰᱷᱮᱨ ᱫᱚ ᱱᱟᱜ ᱵᱟᱵᱚ ᱨᱚᱯᱚᱲᱟ ᱱᱤᱛᱚᱜ ᱫᱚ᱾ ᱦᱳᱭ ᱱᱟᱜ᱾ ᱟᱨ ᱢᱤᱫ ᱦᱚᱲ ᱱᱟᱜ ᱱᱚᱜᱼᱚ ᱱᱚᱣᱟ ᱫᱩᱣᱟᱹᱨ ᱵᱷᱤᱛᱤᱨ ᱨᱮ ᱱᱟᱜ ᱢᱮᱱᱟᱭᱟ ᱱᱟᱜ, ᱟᱹᱣᱨᱤ ᱩᱰᱩᱠᱚᱜᱼᱟᱭ ᱱᱟᱜ, ᱦᱮᱸ ᱪᱮ? ᱩᱰᱩᱠ ᱞᱮᱱᱠᱷᱟᱱ ᱱᱟᱜ ᱤᱧ ᱫᱮᱠᱷᱟᱣ ᱟᱯᱮᱭᱟ ᱱᱟᱜ ᱪᱮᱫ ᱞᱮᱠᱟᱱ ᱦᱚᱲ ᱠᱟᱱᱟᱭ ᱩᱱᱤᱭᱟᱜ ᱫᱚ᱾ ᱟᱯᱮ ᱱᱟᱜ ᱛᱟᱺᱜᱤ ᱨᱮ ᱛᱟᱦᱮᱱ ᱯᱮ, ᱟᱞᱚᱯᱮ ᱦᱟᱱᱛᱮ ᱱᱟᱛᱮ ᱵᱟᱲᱟᱜᱼᱟ, ᱵᱟᱝᱠᱷᱟᱱ ᱱᱟᱜ ᱵᱟᱯᱮ ᱧᱮᱞ ᱧᱟᱢ ᱫᱟᱲᱮᱭᱟᱜᱼᱟ ᱩᱱᱤ ᱦᱚᱲ ᱪᱮᱫ ᱞᱮᱠᱟᱱ ᱦᱚᱲ ᱠᱟᱱᱟᱭ, ᱦᱮᱸ ᱪᱮ? ᱟᱫᱚ ᱟᱸᱡᱚᱢ ᱩᱛᱟᱹᱨ ᱞᱮᱜᱮ ᱵᱚᱱ ᱫᱮᱞᱟ, ᱚᱱᱟ ᱞᱚᱵᱷ ᱥᱚᱝ ᱱᱟᱜ ᱪᱮᱫ ᱞᱮᱠᱟ ᱞᱮ ᱵᱮᱱᱟᱣ ᱟᱠᱟᱫ᱾ ᱱᱚᱜᱼᱚ ᱱᱚᱝᱠᱟ ᱛᱟᱵᱚᱱ ᱱᱟᱜ ᱯᱩᱭᱞᱩ ᱞᱚᱵᱷ ᱥᱚᱝ ᱫᱚ, ᱦᱮᱸ ᱪᱮ? ᱦᱳᱭ᱾ ᱛᱟᱨᱯᱚᱨᱮ ᱱᱟᱜ ᱯᱷᱟᱭᱱᱮᱞ ᱱᱟᱜ ᱵᱟᱝ ᱮᱢ ᱠᱟᱱᱟ ᱵᱷᱳᱠᱟᱞ ᱱᱚᱣᱟ ᱫᱚ, ᱠᱷᱟᱹᱞᱤ ᱪᱮᱫ ᱠᱚ ᱢᱮᱛᱟᱜᱼᱟ, ᱨᱚ ᱢᱟᱞ ᱠᱟᱱᱟ ᱱᱟᱜ ᱱᱤᱛᱚᱜ ᱫᱚ, ᱠᱷᱟᱹᱞᱤ ᱵᱮᱱᱟᱣ ᱟᱠᱟᱫ ᱞᱮ ᱯᱷᱨᱮᱢ ᱛᱮ, ᱦᱮᱸ ᱪᱮ? ᱟᱫᱚ ᱱᱟᱜ ᱯᱷᱤᱞᱴᱟᱨ ᱠᱟᱛᱮ ᱱᱟᱜ ᱩᱰᱩᱠᱚᱜᱼᱟ, ᱡᱚᱛᱚ ᱯᱷᱤᱞᱴᱟᱨ ᱠᱟᱛᱮ ᱱᱟᱜ ᱡᱚᱠᱷᱚᱱ ᱩᱰᱩᱠᱚᱜᱼᱟ, ᱯᱩᱨᱟᱹ ᱯᱷᱨᱮᱥ ᱠᱟᱛᱮ᱾ ᱧᱮᱞ ᱫᱟᱲᱮᱭᱟᱜᱼᱟ᱾ ᱦᱚᱸ᱾ ᱴᱷᱤᱠ ᱜᱮᱭᱟ ᱛᱟᱵᱚᱱ, ᱛᱟᱺᱜᱤ ᱨᱮ ᱛᱟᱦᱮᱱ ᱛᱟᱵᱚᱱ ᱯᱮ ᱱᱟᱜ, ᱛᱤᱥ ᱱᱟᱜ ᱮ ᱟᱲᱟᱜᱮᱜᱼᱟ ᱱᱟᱜ, ᱢᱟᱱᱮ ᱟᱯᱞᱳᱰᱮᱜᱼᱟ ᱱᱟᱜ ᱯᱚᱱᱰᱤᱛ ᱵᱟᱹᱵᱩ, ᱦᱮᱸ ᱪᱮ? ᱭᱮᱥ ᱥᱟᱨ᱾ ᱦᱚᱸ᱾ ᱟᱫᱚ ᱛᱟᱵᱚᱱ ᱩᱱᱤ ᱦᱚᱲ ᱫᱚ, ᱦᱮᱸ ᱪᱮ, ᱡᱟᱦᱟᱸᱭ ᱦᱚᱲᱤᱧ ᱫᱮᱠᱷᱟᱣ ᱯᱮ ᱞᱟᱹᱜᱤᱫ ᱱᱟ, ᱩᱱᱤ ᱦᱚᱲ ᱫᱚ ᱵᱟᱭ ᱩᱰᱩᱠᱚᱜ ᱠᱟᱱᱟ᱾ ᱟᱫᱚ ᱚᱱᱟᱛᱮ ᱤᱧ ᱜᱮ ᱵᱷᱤᱛᱤᱨ ᱥᱮᱱᱤᱧ ᱵᱚᱞᱚ ᱦᱮᱡ ᱮᱱᱟ᱾ ᱟᱫᱚ ᱱᱚᱰᱮ ᱱᱟᱜ ᱢᱟᱨᱥᱟᱞ ᱛᱟᱵᱚ ᱠᱚᱢ ᱧᱚᱜ ᱜᱮᱭᱟ, ᱦᱮᱸ ᱪᱮ? ᱩᱱᱤ ᱦᱚᱲ ᱛᱟᱵᱚ ᱫᱚ ᱦᱟᱹᱱᱤ᱾ ᱥᱟᱱᱟᱢ ᱠᱚ ᱡᱚᱦᱟᱨ᱾ ᱟᱨ ᱛᱮᱦᱮᱧ ᱠᱷᱩᱥᱤ ᱚᱰᱤᱭᱳ ᱨᱮᱞᱮ ᱧᱟᱯᱟᱢ ᱟᱠᱟᱱᱟ᱾ ᱟᱨ ᱱᱚᱣᱟ ᱫᱚ ᱜᱳᱨᱤ ᱨᱟᱱᱤ ᱚᱯᱮᱨᱟ ᱵᱟᱠᱷᱨᱟ ᱥᱮᱨᱮᱧ ᱵᱮᱱᱟᱣ ᱦᱩᱭ ᱟᱠᱟᱱᱟ᱾ ᱟᱨ ᱱᱩᱠᱩ ᱨᱚᱵᱤ ᱥᱟᱨ ᱛᱟᱹᱠᱤᱱ ᱠᱤᱱ ᱦᱮᱡ ᱟᱠᱟᱱᱟ ᱯᱮᱰᱤᱥᱴ ᱵᱟᱠᱷᱨᱟ, ᱟᱨ ᱞᱤᱨᱤᱠᱥ ᱯᱚᱱᱰᱤᱛ ᱫᱟᱜ ᱠᱟᱱᱟ᱾ ᱟᱨ ᱟᱹᱰᱤ ᱠᱚᱲᱟ ᱦᱩᱭ ᱟᱠᱟᱱᱟ ᱛᱟᱵᱚᱱ ᱱᱚᱣᱟ ᱦᱚᱸ᱾ ᱟᱸᱡᱚᱢ ᱯᱮ ᱱᱟᱦᱟᱜ, ᱚᱱᱟ ᱫᱚ ᱥᱚᱢᱚᱭ ᱜᱮ ᱞᱟᱹᱭᱟᱭ᱾ ᱦᱳᱭ᱾ ᱟᱨ ᱱᱚᱜᱼᱚ ᱱᱚᱝᱠᱟ ᱛᱟᱵᱚᱱ ᱧᱮᱞ ᱯᱮ ᱥᱮ ᱱᱟᱦᱟᱜ᱾ ᱟᱫᱚ ᱟᱯᱮᱭᱟᱜ ᱯᱨᱳᱜᱨᱟᱢ ᱫᱚ ᱱᱟᱦᱟᱜ ᱪᱷᱩᱴᱤ ᱠᱟᱱᱟ? ᱟᱞᱮᱭᱟᱜ ᱯᱨᱳᱜᱨᱟᱢ ᱫᱚ ᱢᱚᱴᱟᱢᱩᱴᱤ 25 ᱛᱟᱹᱨᱤᱠᱷ ᱢᱤᱫᱴᱮᱱ ᱥᱤᱝᱜᱮᱞ ᱯᱨᱳᱜᱨᱟᱢ ᱛᱟᱦᱮᱸ ᱠᱟᱱᱟ, ᱟᱫᱚ ᱚᱱᱟ ᱢᱟ ᱱᱟᱦᱟᱜ ᱫᱟᱜ ᱡᱟᱹᱯᱩᱫ ᱠᱷᱟᱹᱛᱤᱨ ᱠᱮᱱᱥᱮᱞ ᱠᱮᱜᱼᱟ ᱠᱚ ᱠᱚᱢᱤᱴᱤ ᱯᱟᱦᱴᱟ ᱠᱷᱚᱱ, ᱟᱞᱮ ᱯᱟᱦᱴᱟ ᱠᱷᱚᱱ ᱨᱤᱠᱩᱭᱮᱥᱴ ᱦᱩᱭᱱᱟ᱾ ᱦᱮᱸ᱾ ᱟᱨ ᱱᱤᱛᱚᱜ ᱫᱚ ᱯᱨᱳᱜᱨᱟᱢ ᱫᱚ ᱵᱟᱹᱱᱩᱜᱼᱟ, 1 ᱛᱟᱹᱨᱤᱠᱷ ᱠᱷᱚᱱ, 1 ᱠᱷᱚᱱ 17 ᱵᱷᱳᱨ ᱠᱚᱱᱴᱤᱱᱤᱭᱩ ᱛᱟᱞᱮ ᱢᱮᱱᱟᱜᱼᱟ᱾ ᱢᱟᱡᱷᱮ ᱨᱮᱱᱟᱜ ᱦᱚᱭᱛᱳ ᱢᱤᱫ ᱫᱤᱱ ᱵᱟᱨᱥᱤᱧ ᱜᱟᱱ ᱪᱷᱩᱴᱤ ᱛᱟᱦᱮᱱᱟ ᱯᱟᱞᱮᱱ ᱱᱟᱦᱟᱜ, ᱠᱤᱱᱛᱩ 1 ᱠᱷᱚᱱ 17 ᱠᱚ ᱢᱮᱱᱮᱜᱼᱟ᱾ ᱦᱳᱭ᱾ ᱚᱠᱟ ᱥᱩᱨ ᱠᱚᱨᱮ ᱱᱟᱜ ᱠᱚ ᱯᱨᱳᱜᱨᱟᱢᱮᱜᱼᱟ? ᱦᱳᱭ, ᱦᱤᱡᱩᱜ ᱢᱟ᱾ ᱟᱫᱚ ᱟᱯᱮ ᱜᱮ ᱱᱟᱜ ᱛᱚᱞᱟᱥ ᱛᱟᱵᱚᱱ ᱯᱮ, ᱦᱮᱸ ᱪᱮ? ᱵᱟᱵᱟ ᱜᱚᱡᱮᱥᱚᱨ ᱱᱟᱜ ᱚᱠᱟ ᱠᱚᱨᱮ ᱠᱚ ᱡᱟᱛᱨᱟᱭᱟ, ᱦᱤᱡᱩᱜ ᱯᱮ, ᱧᱟᱯᱟᱢ ᱯᱮ ᱫᱟᱫᱟ ᱛᱟᱠᱚ ᱥᱟᱞᱟᱜ᱾ ᱦᱚᱸ, ᱦᱚᱸ, ᱮᱠᱫᱚᱢ, ᱮᱠᱫᱚᱢ᱾ ᱯᱚᱨᱮ ᱱᱟᱦᱟᱜ ᱵᱚ᱾ ᱟᱫᱚ ᱛᱟᱵᱚᱱ ᱱᱟᱦᱟᱜ ᱟᱠᱚᱣᱟᱜ ᱫᱚ ᱵᱷᱳᱠᱟᱞ ᱰᱚᱵ ᱫᱚ ᱪᱟᱹᱞᱩ ᱠᱚᱜ ᱜᱮᱭᱟ ᱱᱟᱦᱟᱜ, ᱟᱨ ᱟᱞᱮ ᱫᱚ ᱱᱟᱦᱟᱜ ᱞᱮ ᱩᱰᱩᱠᱚᱜ ᱠᱟᱱᱟ ᱱᱟᱦᱟᱜ ᱥᱚᱢᱚᱭ ᱛᱟᱠ ᱧᱮᱞ ᱠᱟᱛᱮ᱾ ᱟᱨ ᱱᱚᱛᱮ ᱨᱮ ᱛᱟᱵᱚᱱ ᱦᱮᱡ ᱟᱠᱟᱱᱟ ᱚᱱᱚᱡᱽ ᱵᱟᱹᱵᱩ᱾ ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ ᱞᱟᱹᱭ ᱵᱤᱱ? ᱱᱟᱯᱟᱭ ᱜᱮ᱾ ᱡᱟᱹᱯᱩᱫ ᱨᱮ ᱪᱮᱫ ᱞᱮᱠᱟ ᱵᱩᱡᱷᱟᱹᱜ ᱠᱟᱱᱟ? ᱵᱚᱛᱚᱨ ᱵᱩᱡᱷᱟᱹᱜ ᱠᱟᱱᱟ ᱥᱮ? ᱵᱚᱛᱚᱨ ᱢᱟ ᱵᱩᱡᱷᱟᱹᱜ ᱜᱮᱭᱟ᱾ ᱫᱟᱱᱟ ᱜᱮ ᱱᱚᱣᱟ ᱢᱟ ᱫᱟᱱᱟ᱾ ᱫᱟᱱᱟᱭ ᱦᱤᱡᱩᱜ ᱠᱟᱱᱟ᱾ ᱫᱟᱱᱟᱭ ᱦᱤᱡᱩᱜ ᱠᱟᱱᱟ᱾ ᱵᱚᱛᱚᱨ ᱜᱮ ᱫᱟᱱᱟᱭ ᱦᱤᱡᱩᱜ ᱠᱟᱱᱟ, ᱦᱮᱸ ᱪᱮ? ᱚᱱᱠᱟ ᱢᱟ ᱵᱟᱭ ᱡᱳᱨᱟ ᱟᱵᱚ ᱥᱮᱫ ᱫᱚ᱾ ᱦᱮᱸ? ᱩᱱᱟᱹᱜ ᱡᱳᱨ ᱫᱚ ᱵᱟᱭ ᱡᱳᱨᱟ᱾ ᱤᱱᱟᱹ ᱠᱚᱛᱮ ᱫᱚ ᱵᱟᱭ ᱨᱚᱲ᱾ ᱟᱫᱚ ᱱᱟᱜ ᱟᱞᱮ ᱥᱮᱫᱟᱜ ᱵᱚᱥ ᱫᱚ ᱦᱟᱸᱜ ᱡᱟᱦᱟᱸ ᱛᱤᱱᱟᱹᱜ ᱦᱤᱡᱩᱜ ᱛᱟᱦᱮᱸᱫ, ᱱᱚᱣᱟ ᱵᱚᱦᱚᱲᱫᱟ ᱡᱟᱦᱟᱸ ᱦᱤᱡᱩᱜ ᱛᱟᱦᱮᱸᱫ ᱢᱤᱫᱴᱟᱝ ᱞᱚᱠᱥᱢᱤ ᱱᱟᱨᱟᱭᱚᱱ ᱵᱚᱥ, ᱚᱱᱟ ᱯᱷᱳᱱ ᱠᱟᱛᱮᱧ ᱠᱩᱞᱤ ᱠᱮᱫᱮᱭᱟ, ᱟᱫᱚ ᱩᱱᱤ ᱱᱟᱜ ᱫᱟᱜ ᱵᱚᱛᱚᱨ ᱛᱮᱜᱮ ᱱᱟᱜ ᱵᱟᱭ ᱦᱮᱡ ᱟᱠᱟᱱᱟ, ᱦᱮᱸ ᱪᱮ᱾ ᱟᱫᱚ ᱟᱫᱚ ᱧᱮᱞ ᱦᱩᱭᱩᱜ ᱠᱟᱱᱟ ᱱᱟᱜ, ᱮᱴᱟᱜ ᱵᱚᱥ ᱠᱚ ᱧᱟᱢᱚᱜ ᱠᱷᱟᱱ ᱢᱟ ᱱᱟᱜ ᱩᱴᱷᱟᱹᱣ ᱦᱩᱭᱩᱜᱼᱟ, ᱟᱨ ᱵᱟᱠᱷᱟᱱ ᱢᱟ ᱱᱟᱜ ᱵᱟᱥᱟ ᱰᱮᱨᱟ ᱢᱟ ᱢᱮᱱᱟᱜ ᱛᱟᱵᱚᱣᱟ ᱨᱟᱭᱨᱚᱝᱯᱩᱨ ᱵᱤᱥᱤᱥᱤ ᱚᱰᱤᱭᱳ᱾ ᱟᱫᱚ ᱵᱷᱤᱢᱫᱟ ᱛᱟᱠᱚ ᱫᱚ ᱱᱟᱜ ᱱᱚᱰᱮ ᱜᱮᱠᱚ ᱛᱟᱦᱮᱸ ᱦᱟᱛᱟᱲᱚᱜᱼᱟ, ᱛᱤᱱᱟᱹᱜ ᱜᱷᱟᱹᱲᱤᱡ ᱱᱟᱜ ᱠᱚ ᱥᱮᱨᱮᱧᱟ᱾ ᱟᱨ ᱱᱟᱥᱮᱱᱟᱜ ᱵᱷᱚᱭᱮᱥ ᱠᱚ ᱰᱚᱢ ᱧᱚᱜ ᱦᱩᱭᱩᱜᱼᱟ, ᱞᱮᱴ ᱧᱚᱜᱚᱜ ᱜᱮᱭᱟ ᱱᱟᱜ ᱞᱮ, ᱟᱨ ᱩᱱᱟᱹᱜ ᱟᱠᱟ ᱯᱟᱠᱟ ᱦᱚᱸ ᱵᱟᱝ ᱜᱟᱱᱚᱜᱼᱟ ᱱᱚᱣᱟ ᱡᱤᱱᱤᱥ ᱠᱚᱢᱟ᱾ ᱦᱮᱸ᱾ ᱮᱠᱫᱚᱢ ᱟᱨᱟᱢ ᱥᱮᱞᱮ ᱠᱚᱨᱟᱣᱟ ᱱᱟᱜ, ᱜᱟᱯᱟ ᱠᱚᱨᱮ ᱠᱷᱟᱱ ᱜᱮ ᱱᱟᱜ ᱥᱮᱴᱮᱨ ᱜᱚᱫᱚᱜ ᱟᱯᱮ ᱴᱷᱮᱱ ᱱᱟᱜ᱾